ᱢᱤᱫᱴᱤᱡ ᱞᱟᱹᱰᱩ ᱠᱚ ᱟᱹᱜᱩᱣᱟᱢ ᱠᱟᱱᱟ ᱫᱚᱢᱮ ᱰᱷᱮᱨ᱾ ᱪᱚᱞᱚ᱾ ᱪᱚᱞᱚ, ᱫᱤᱯᱤᱞ ᱢᱮ᱾ ᱟᱢ ᱦᱚᱸ ᱵᱨᱟᱥᱚᱜ ᱢᱮ ᱞᱚᱜᱚᱱ᱾ ᱦᱮᱸ? ᱩᱱᱤ ᱫᱤᱫᱤ ᱵᱨᱟᱥᱚᱜ ᱠᱟᱱᱟᱭ, ᱟᱢ ᱵᱟᱢ ᱵᱨᱟᱥᱚᱜ ᱟᱢ? ᱦᱮᱸ? ᱵᱟᱢ ᱵᱨᱟᱥᱚᱜ ᱟᱢ? ᱦᱮᱸ? ᱵᱟᱢ ᱵᱨᱟᱥᱚᱜ ᱟᱢ ᱥᱮ? ᱦᱮᱸ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱚ ᱪᱮᱫ ᱞᱮᱠᱟ ᱢᱮᱱᱟᱜ ᱯᱮᱭᱟ? ᱛᱚ ᱟᱥᱟ ᱤᱧ ᱱᱟᱯᱟᱭ ᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱯᱩᱨᱟᱹ ᱱᱟᱯᱟᱭ ᱨᱮᱜᱮ ᱢᱤᱱᱟᱹᱧᱟ᱾ ᱟᱨ ᱱᱚᱜᱼᱚᱭ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱤᱛᱚᱜ ᱜᱮ ᱵᱮᱨᱮᱫ ᱦᱩᱭ ᱠᱟᱱᱟ᱾ ᱟᱨ ᱵᱮᱨᱮᱫ ᱠᱟᱛᱮ ᱱᱚᱜᱼᱚᱭ ᱱᱤᱛᱚᱜ ᱜᱮ ᱵᱟᱲᱜᱮ ᱥᱮᱱ ᱚᱰᱚᱠ ᱦᱩᱭ ᱠᱟᱱᱟ᱾ ᱛᱚ ᱪᱚᱞᱚ ᱛᱮᱦᱮᱧᱟᱜ ᱵᱷᱤᱰᱤᱭᱳ ᱦᱚᱸ ᱢᱟᱲᱟᱝ ᱥᱮᱱ ᱧᱮᱞ ᱛᱟᱵᱚᱱ ᱯᱮ᱾ ᱦᱚᱞᱟ ᱟᱹᱰᱤ ᱥᱚᱠᱛᱚᱭ ᱦᱚᱭ ᱫᱟᱜ ᱠᱮᱜᱼᱟ, ᱯᱩᱨᱟᱹ ᱩᱞ ᱠᱚ ᱟᱹᱰᱤ ᱫᱟᱹᱨᱭᱟᱹ ᱵᱟᱦᱟ ᱞᱮᱱᱟ, ᱯᱩᱨᱟᱹ ᱡᱚᱛᱚᱭ ᱧᱩᱨ ᱠᱮᱜᱼᱟ᱾ ᱠᱟᱵᱽᱡᱤ ᱦᱚᱸ ᱟᱹᱰᱤ ᱥᱚᱠᱛᱚ ᱵᱟᱦᱟ ᱞᱮᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱡᱚᱛᱚ ᱧᱩᱨ ᱪᱟᱵᱟᱭᱮᱱᱟ᱾ ᱯᱩᱨᱟᱹ ᱟᱹᱰᱤ ᱫᱟᱹᱨᱭᱟᱹ ᱵᱟᱦᱟ ᱞᱮᱱᱟ, ᱡᱚᱛᱚ ᱧᱩᱨ ᱪᱟᱵᱟᱭᱮᱱᱟ᱾ ᱟᱨ ᱵᱟᱹᱦᱩ ᱫᱚ ᱱᱟᱜᱼᱟ ᱱᱚᱛᱮ ᱨᱮ ᱢᱮᱱᱟᱭᱟ, ᱠᱩᱸᱫᱽᱨᱤ ᱜᱚᱫ ᱮ᱾ ᱫᱤᱱ ᱜᱮ ᱠᱩᱸᱫᱽᱨᱤ ᱵᱚᱱ ᱵᱷᱟᱡᱟᱭᱟ ᱥᱮ ᱪᱮᱫ? ᱫᱤᱱ ᱜᱮ ᱠᱩᱸᱫᱽᱨᱤ ᱵᱷᱟᱡᱟ? ᱪᱮᱫᱟᱜ ᱵᱟᱝ? ᱦᱚᱞᱟ ᱥᱮ ᱢᱟᱫᱷᱮᱨ ᱦᱤᱞᱳᱜ ᱦᱚᱸ ᱠᱩᱸᱫᱽᱨᱤ ᱜᱮᱵᱚᱱ ᱵᱷᱟᱡᱟ ᱞᱮᱫ᱾ ᱟᱨ ᱯᱩᱨᱟᱹ ᱱᱚᱜᱼᱚᱭ ᱟᱹᱰᱤ ᱫᱟᱹᱨᱭᱟᱹ ᱡᱚ ᱠᱟᱱᱟ᱾ ᱱᱚᱝᱠᱟ ᱛᱮ ᱞᱟᱭᱤᱱ ᱞᱟᱭᱤᱱ ᱛᱮ ᱱᱚᱜᱼᱚᱭ ᱱᱚᱝᱠᱟ ᱛᱮ ᱡᱚ ᱠᱟᱱᱟ᱾ ᱟᱨ ᱯᱩᱨᱟᱹ ᱢᱤᱫ ᱵᱟᱹᱞᱴᱤᱱ ᱜᱟᱱ ᱫᱚ ᱯᱮᱨᱮᱡ ᱜᱚᱫᱚᱜᱼᱟ ᱯᱟᱞᱮ ᱦᱟᱸᱜ᱾ ᱢᱤᱫ ᱵᱟᱹᱞᱴᱤᱱ᱾ ᱟᱫᱷᱟ ᱵᱟᱹᱞᱴᱤᱱ ᱜᱟᱱ᱾ ᱯᱩᱨᱟᱹ᱾ ᱟᱨ ᱱᱚᱜᱼᱚᱭ ᱱᱚᱛᱮ ᱨᱮ ᱢᱟᱞᱦᱟᱱ ᱢᱮᱱᱟᱜᱼᱟ, ᱢᱟᱞᱦᱟᱱ ᱦᱚᱸ ᱡᱚ ᱜᱚᱫ ᱟᱠᱟᱱᱟ᱾ ᱱᱚᱣᱟ ᱫᱚ ᱟᱞᱚᱢ ᱫᱚᱦᱚ, ᱤᱛᱟᱹ ᱵᱟᱵᱟᱭ ᱟᱨ ᱱᱚᱣᱟ ᱫᱚ ᱤᱛᱟᱹ ᱵᱟᱵᱟᱭ ᱫᱚᱦᱚ ᱠᱟᱜᱼᱟ, ᱱᱚᱣᱟ ᱫᱚ ᱤᱛᱟᱹᱭ ᱞᱟᱹᱜᱤᱫ ᱮ᱾ ᱮ ᱵᱮᱴᱟ, ᱱᱩᱭ ᱥᱮᱛᱟᱜ ᱨᱮ ᱵᱮᱨᱮᱫ ᱜᱚᱫ ᱱᱟᱭ᱾ ᱧᱩᱛ ᱨᱮ ᱵᱮᱨᱮᱫ ᱠᱟᱱᱟᱢ? 3ᱴᱟ ᱨᱮ᱾ ᱨᱩᱠᱩᱲ ᱨᱮᱠᱚ ᱜᱤᱛᱤᱡ ᱠᱟᱫᱮ ᱛᱮᱦᱮᱧ ᱫᱚ᱾ ᱧᱩᱛ ᱨᱮ ᱵᱮᱨᱮᱫ ᱠᱟᱱᱟᱢ ᱛᱮᱦᱮᱧ ᱫᱚ᱾ ᱱᱚᱛᱮ ᱠᱚᱭᱚᱜ ᱢᱮ᱾ ᱳᱭ᱾ ᱱᱚᱛᱮ, ᱟᱡ ᱫᱚ ᱵᱟᱭ ᱠᱚᱭᱚᱜᱟ ᱱᱚᱛᱮ ᱜᱮ᱾ ᱪᱮᱫ ᱪᱤᱠᱟᱹᱭᱮᱫ ᱟᱢ? ᱪᱮᱫ ᱡᱚᱢ ᱠᱟᱱᱟᱢ ᱥᱮᱛᱟᱜ ᱨᱮ? ᱪᱮᱫ ᱡᱚᱢ ᱠᱟᱱᱟᱢ? ᱪᱮᱫ ᱡᱚᱢ ᱠᱟᱱᱟᱢ? ᱪᱮᱫ ᱠᱚ ᱡᱚᱢ ᱵᱟᱞᱟᱭᱟ? ᱦᱮᱸ? ᱪᱮᱫ ᱠᱚ ᱡᱚᱢ ᱵᱟᱞᱟᱭᱟ? ᱪᱮᱫ ᱠᱚ ᱡᱚᱢᱮᱜ ᱟᱢ? ᱟᱹᱲᱤᱥᱚᱜ ᱟᱭ ᱫᱚ᱾ ᱞᱟᱹᱰᱩ ᱧᱟᱢ᱾ ᱞᱟᱹᱰᱩ ᱡᱚᱢᱮᱜ ᱟᱢ? ᱥᱮᱛᱟᱜ ᱨᱮ ᱞᱟᱹᱰᱩ ᱡᱚᱢᱮᱜ ᱟᱢ? ᱫᱟᱹᱛᱟᱹᱱᱤ ᱠᱟᱱᱟᱢ? ᱵᱟᱝ ᱵᱩᱨᱩᱡ ᱠᱟᱱᱟᱢ ᱥᱮ? ᱪᱮᱫ ᱡᱚᱢᱮᱜᱼᱟ? ᱩᱠᱩ ᱩᱠᱩ ᱛᱮ ᱡᱚᱢᱮᱜᱼᱟ? ᱩᱠᱩ ᱩᱠᱩ ᱛᱮ ᱡᱚᱢᱮᱜᱼᱟ? ᱟᱢ ᱫᱚ? ᱪᱮᱫ ᱵᱩᱨᱩᱥ ᱮᱱᱟᱢ? ᱛᱤᱨᱮᱢ ᱵᱩᱨᱩᱥ? ᱟᱠᱚ ᱠᱚᱞᱜᱮᱴ ᱫᱚᱢ ᱜᱮᱫ ᱠᱮᱜᱼᱟ? ᱠᱚᱞᱜᱮᱴ ᱫᱚ ᱪᱟᱵᱟᱭᱮᱱᱟ? ᱦᱮᱸ? ᱚᱰᱚᱠ ᱠᱮᱫ ᱠᱤᱱ ᱵᱟᱦᱮᱨ ᱨᱮ᱾ ᱟᱨ ᱪᱮᱫᱟᱜ ᱮᱢ ᱜᱮᱫ ᱠᱮᱜᱼᱟ? ᱱᱤᱭᱟᱹ ᱛᱮᱜᱮ ᱵᱩᱨᱩᱥᱚᱜ ᱢᱮ ᱛᱮᱦᱮᱧ ᱫᱚ᱾ ᱢᱮᱱᱟᱜ ᱫᱚ᱾ ᱜᱟᱯᱟ ᱦᱚᱸ ᱦᱩᱭᱩᱜ ᱛᱟᱢᱟ ᱱᱚᱣᱟ ᱛᱮᱜᱮ᱾ ᱱᱚᱜᱼᱚᱭ ᱰᱷᱮᱨ ᱜᱮ ᱢᱮᱱᱟᱜᱼᱟ ᱚᱱᱟ᱾ ᱜᱟᱯᱟ ᱦᱚᱸ ᱦᱩᱭᱩᱜ ᱛᱟᱢᱟ᱾ ᱵᱟᱝ, ᱟᱨᱚ ᱢᱮᱱᱟᱜ ᱜᱮ ᱱᱤᱭᱟᱹ ᱰᱷᱮᱨ᱾ ᱢᱮᱱᱟᱜ ᱜᱮᱭᱟ ᱟᱨᱚ᱾ ᱟᱢ ᱦᱚᱸ ᱫᱩ ᱞᱚᱜᱚᱱ ᱵᱨᱟᱥᱚᱜ ᱢᱮ ᱫᱩ᱾ ᱟᱢ ᱦᱚᱸ ᱵᱨᱟᱥᱚᱜ ᱢᱮ ᱞᱚᱜᱚᱱ᱾ ᱦᱮᱸ? ᱦᱟᱹᱱᱤ ᱫᱤᱫᱤ ᱵᱨᱟᱥᱚᱜ ᱠᱟᱱᱟᱭ, ᱟᱢ ᱵᱟᱢ ᱵᱨᱟᱥᱚᱜ ᱟᱢ? ᱦᱮᱸ? ᱵᱟᱢ ᱵᱨᱟᱥᱚᱜ ᱟᱢ? ᱦᱮᱸ? ᱵᱟᱢ ᱵᱨᱟᱥᱚᱜ ᱟᱢ ᱥᱮ? ᱦᱮᱸ? ᱠᱷᱟᱹᱞᱤ ᱞᱟᱸᱫᱟ ᱜᱮ ᱟᱡ ᱫᱚ᱾ ᱦᱮᱸ? ᱫᱩ ᱵᱨᱟᱥᱚᱜ ᱢᱮ᱾ ᱡᱚᱢᱟᱭ ᱞᱟᱹᱭᱮᱜᱼᱟ, ᱡᱚᱢᱟᱹᱧ ᱤᱧ ᱫᱚ᱾ ᱟᱡ ᱫᱚ ᱠᱷᱟᱹᱞᱤ ᱵᱤᱱᱟᱹ ᱫᱟᱹᱛᱟᱹᱱᱤ ᱛᱮᱜᱮ ᱡᱚᱢᱟᱭ ᱞᱟᱹᱰᱩ ᱠᱚ᱾ ᱦᱮᱸ? ᱵᱤᱱᱟᱹ ᱫᱟᱹᱛᱟᱹᱱᱤ ᱛᱮᱜᱮ ᱠᱷᱟᱹᱞᱤ ᱡᱚᱢᱟᱭ᱾ ᱥᱤᱵᱤᱞ ᱠᱟᱱᱟ᱾ ᱦᱮᱸ? ᱠᱷᱟᱹᱞᱤ ᱪᱟᱦᱟᱵ ᱵᱟᱲᱟᱭᱟ ᱟᱡ ᱫᱚ᱾ ᱟᱡ ᱫᱚ ᱛᱤ ᱜᱮᱛᱟᱭ ᱡᱚᱢᱟᱭ, ᱛᱤ ᱜᱮ ᱥᱤᱵᱤᱞᱮᱭᱟ᱾ ᱦᱮᱸ ᱥᱮ? ᱛᱤ ᱜᱮ ᱥᱤᱵᱤᱞ ᱢᱮᱭᱟ ᱟᱢ ᱫᱚ, ᱦᱮᱸ? ᱱᱟ ᱥᱩᱱᱩᱢ᱾ 20 ᱴᱟᱠᱟ᱾ ᱛᱚ ᱥᱩᱱᱩᱢ ᱪᱟᱵᱟ ᱞᱮᱱ ᱛᱟᱦᱮᱱᱟ, ᱛᱚ ᱫᱚᱠᱟᱱᱤᱧ ᱪᱟᱞᱟᱣ ᱞᱮᱱᱟ ᱛᱚ ᱢᱤᱫ ᱜᱷᱟᱹᱲᱤᱡ᱾ ᱛᱚ ᱥᱩᱱᱩᱢ ᱵᱟᱝ ᱠᱷᱟᱹᱛᱤᱨ ᱛᱮ ᱩᱛᱩ ᱵᱟᱭ ᱪᱚᱸᱫᱟ ᱫᱟᱲᱮ ᱠᱟᱱᱟ᱾ ᱛᱚ ᱱᱤᱛᱚᱜ ᱴᱟᱭᱤᱢ ᱟᱹᱰᱤ ᱜᱟᱱ ᱦᱩᱭᱮᱱ ᱜᱮᱭᱟ, 9ᱴᱟ ᱵᱟᱡᱟᱣᱮᱱᱟ᱾ ᱛᱚ ᱤᱧ ᱫᱚ ᱟᱹᱣᱨᱤᱧ ᱫᱟᱹᱛᱟᱹᱱᱤᱜᱼᱟ, ᱫᱟᱹᱛᱟᱹᱱᱤ ᱦᱚᱸ ᱱᱤᱛᱚᱜ᱾ ᱟᱨ ᱱᱤᱛᱚᱜ ᱫᱟᱹᱛᱟᱹᱱᱤ ᱦᱩᱭᱩᱜᱼᱟ᱾ ᱛᱚ ᱫᱟᱹᱛᱟᱹᱱᱤ ᱯᱷᱨᱮᱥ ᱵᱟᱲᱟ ᱠᱚᱫᱚ ᱦᱩᱭᱮᱱᱟ ᱱᱤᱛᱚᱜ ᱜᱮ᱾ ᱛᱮᱦᱮᱧ ᱫᱚ ᱤᱱᱠᱟᱹ ᱥᱤᱛᱩᱝ ᱥᱤᱛᱩᱝ ᱧᱚᱜ ᱠᱟᱜᱼᱟᱭ᱾ ᱛᱚ ᱦᱚᱞᱟ ᱢᱟᱦᱫᱮᱨ ᱫᱚ ᱯᱩᱨᱟᱹ ᱡᱟᱹᱯᱩᱫᱮᱫ ᱛᱟᱦᱮᱱᱟᱭ, ᱰᱩᱸᱰᱨᱩᱜ ᱮᱫ ᱛᱟᱦᱮᱱᱟᱭ᱾ ᱡᱟᱹᱯᱩᱫ ᱫᱚ ᱵᱟᱭ ᱡᱟᱹᱯᱩᱫ ᱟᱠᱟᱫ ᱛᱟᱦᱮᱱᱟ, ᱰᱩᱸᱰᱨᱩᱜ ᱟᱠᱟᱫ ᱛᱟᱦᱮᱱᱟᱭ, ᱨᱤᱢᱤᱞ ᱟᱠᱟᱫ ᱛᱟᱦᱮᱱᱟᱭ᱾ ᱟᱨ ᱛᱮᱦᱮᱧ ᱫᱚ ᱯᱩᱨᱟᱹ ᱪᱟᱸᱫᱚᱭ ᱧᱮᱞᱚᱜ ᱠᱟᱱᱟᱭ ᱱᱚᱛᱮ ᱠᱷᱚᱱᱟᱜ᱾ ᱟᱨ ᱦᱚᱞᱟ ᱫᱚ ᱪᱟᱸᱫᱚ ᱵᱟᱭ ᱧᱮᱞᱚᱜ ᱠᱟᱱ ᱛᱟᱦᱮᱱᱟ᱾ ᱟᱨ ᱛᱮᱦᱮᱧ ᱦᱟᱸᱜ ᱟᱭᱳ ᱛᱟᱹᱠᱤᱱ ᱠᱤᱱ ᱦᱤᱡᱩᱜ ᱠᱟᱱᱟ ᱠᱤᱱ᱾ ᱱᱤᱛᱚᱜ ᱠᱤᱱ ᱯᱷᱳᱱ ᱞᱮᱫ ᱛᱟᱦᱮᱱᱟ, ᱥᱮᱴᱮᱨᱚᱜ ᱠᱟᱱᱟ ᱠᱤᱱ ᱦᱟᱸᱜ ᱟᱨ ᱢᱤᱫ ᱜᱷᱟᱹᱲᱤᱡ ᱯᱚᱨᱮ ᱠᱷᱟᱱ ᱜᱮ ᱦᱟᱸᱜ᱾ ᱟᱨ ᱱᱤᱛᱚᱜ ᱵᱤᱴᱤ ᱛᱟᱹᱞᱤᱧ ᱞᱤᱧ ᱪᱟᱞᱟᱜ ᱟᱹᱞᱤᱧ ᱫᱟᱨᱟᱢ᱾ ᱵᱮᱜᱽ ᱠᱚ ᱛᱟᱹᱠᱤᱱ ᱢᱮᱱᱟᱜᱼᱟ ᱥᱮ, ᱰᱷᱮᱨ ᱜᱮ ᱵᱮᱜᱽ ᱞᱩᱜᱽᱲᱤ ᱠᱚᱠᱤᱱ ᱤᱫᱤ ᱞᱮᱫ ᱛᱟᱦᱮᱱᱟ᱾ ᱟᱫᱚ ᱫᱟᱨᱟᱢ ᱞᱤᱧ ᱪᱟᱞᱟᱜ ᱞᱟᱹᱜᱤᱫ ᱱᱤᱛᱚᱜ ᱵᱤᱴᱤ ᱛᱟᱹᱞᱤᱧ᱾ ᱵᱤᱴᱤ ᱯᱩᱨᱟᱹᱭ ᱨᱟᱹᱥᱠᱟᱹᱜ ᱠᱟᱱᱟᱭ᱾ ᱨᱟᱹᱥᱠᱟᱹᱜ ᱠᱟᱱᱟᱢ ᱥᱮ? ᱡᱚᱛᱚ ᱵᱟᱡᱮ ᱫᱚᱠᱟᱱ ᱟᱹᱜᱩᱭᱟ᱾ ᱟᱭᱩ, ᱡᱷᱟᱲᱠᱷᱚᱸᱰ ᱫᱚᱠᱟᱱ ᱟᱹᱜᱩᱭᱟ᱾ ᱟᱲᱟᱜ ᱠᱚ ᱯᱩᱨᱟᱹ ᱟᱹᱰᱤ ᱞᱮᱜᱮᱡ ᱞᱮᱜᱮᱡ ᱦᱟᱨᱟᱭᱮᱱᱟ᱾ ᱜᱟᱹᱱᱫᱷᱟᱹᱨᱤ ᱟᱲᱟᱜ᱾ ᱱᱚᱣᱟ ᱫᱚ ᱠᱟᱠᱟ ᱛᱟᱹᱠᱤᱱ ᱠᱤᱱ ᱪᱟᱥ ᱟᱠᱟᱫ ᱠᱤᱱ, ᱦᱚᱯᱚᱱ ᱠᱟᱠᱟ ᱛᱟᱹᱠᱤᱱ᱾ ᱱᱚᱣᱟ ᱫᱚ ᱟᱞᱮᱭᱟᱜ ᱠᱟᱱᱟ᱾ ᱵᱟᱦᱟ ᱠᱚ ᱵᱮᱱᱟᱣ ᱠᱟᱜᱼᱟ ᱵᱷᱤᱛ ᱨᱮ ᱟᱹᱰᱤ ᱛᱟᱜᱽᱲᱟ, ᱦᱟᱱᱮ ᱟᱠᱚ ᱛᱮᱜᱮ ᱠᱚ ᱰᱤᱡᱟᱭᱤᱱ ᱠᱚ ᱪᱷᱩᱴᱟᱹᱣ ᱠᱟᱱᱟ, ᱯᱩᱨᱟᱹ ᱛᱟᱜᱽᱲᱟ ᱠᱚ ᱯᱮᱱᱴᱤᱝ ᱠᱮᱜᱼᱟ ᱠᱚ᱾ ᱦᱮᱸ? ᱵᱟᱰᱟᱭᱟᱢ ᱵᱷᱤᱛ ᱯᱮᱱᱴᱤᱝ, ᱵᱷᱤᱛ ᱯᱚᱛᱟᱣ? ᱱᱚᱰᱮᱱᱟᱜ ᱡᱟᱹᱱᱩᱢ ᱵᱤᱞᱤ ᱯᱩᱨᱟᱹ ᱟᱹᱰᱤ ᱥᱤᱵᱤᱞ ᱜᱮᱭᱟ᱾ ᱛᱤᱱᱟᱹᱜ ᱰᱷᱮᱨ ᱵᱚ ᱦᱟᱞᱟᱝ ᱠᱮᱫ ᱢᱟᱥᱮ? ᱰᱷᱮᱨ ᱜᱮ, ᱯᱩᱨᱟᱹ ᱟᱹᱰᱤ ᱥᱤᱵᱤᱞᱟ᱾ ᱱᱟᱜ ᱠᱤᱱ ᱠᱤᱱ ᱥᱮᱴᱮᱨ ᱮᱱᱟ ᱟᱭᱳ ᱛᱟᱹᱠᱤᱱ᱾ ᱱᱚᱜᱼᱚ ᱱᱟ ᱛᱮᱜᱮ ᱠᱤᱱ ᱥᱮᱴᱮᱨ ᱮᱱᱟ᱾ ᱵᱤᱴᱤ, ᱦᱟᱱᱮ ᱵᱟᱥ ᱦᱮᱡ ᱮᱱ ᱫᱚ᱾ ᱵᱤᱴᱤ! ᱱᱚᱣᱟ ᱵᱟᱥ ᱛᱮᱜᱮ ᱟᱭᱳ ᱛᱟᱹᱠᱤᱱ ᱠᱤᱱ ᱟᱬᱜᱚᱱ ᱠᱟᱱᱟ ᱯᱟᱞᱮ᱾ ᱦᱳᱭ, ᱱᱚᱣᱟ ᱜᱮ, ᱱᱚᱣᱟ ᱜᱮ᱾ ᱪᱚᱞᱚ᱾ ᱦᱚᱦᱚᱭ ᱢᱮ᱾ ᱦᱚᱦᱚᱭ ᱢᱮ ᱡᱳᱨ ᱛᱮ᱾ ᱦᱚᱦᱚᱭ ᱢᱮ᱾ ᱢᱤᱫᱴᱤᱡ ᱞᱟᱹᱰᱩ ᱠᱚ ᱟᱹᱜᱩᱣᱟᱢ ᱠᱟᱱᱟ ᱫᱚᱢᱮ ᱰᱷᱮᱨ᱾ ᱪᱚᱞᱚ᱾ ᱪᱚᱞᱚ, ᱫᱤᱯᱤᱞ ᱢᱮ᱾ ᱵᱤᱴᱤ ᱚᱠᱟᱭᱮᱱᱟ? 12 ᱵᱟᱡᱮ, 11 ᱵᱟᱡᱮ ᱵᱤᱴᱤ ᱦᱮᱡ ᱠᱷᱟᱱ ᱫᱚ ᱟᱹᱭᱩᱵ ᱫᱟᱠᱟ ᱵᱟᱠᱚ᱾ ᱪᱮᱫ ᱦᱚᱞᱟ ᱧᱤᱫᱟᱹ ᱫᱚ ᱫᱟᱠᱟ ᱫᱚ ᱵᱟᱹᱵᱤᱱ ᱡᱚᱢ ᱠᱟᱜᱼᱟ? ᱛᱮᱦᱮᱧ ᱫᱟᱹᱛᱟᱹᱱᱤ ᱦᱚᱸ ᱵᱟᱹᱵᱤᱱ ᱫᱟᱹᱛᱟᱹᱱᱤ ᱠᱟᱱᱟ? ᱚᱠᱟᱨᱮᱢ ᱫᱟᱹᱛᱟᱹᱱᱤᱜᱼᱟ? ᱱᱚᱸᱰᱮ ᱵᱟᱨᱤᱯᱟᱫᱟ ᱵᱟᱥ ᱥᱴᱮᱱᱰ ᱨᱮ᱾ ᱟᱫᱚ ᱥᱚᱸᱜᱮ ᱦᱟᱱᱟ ᱞᱤᱧ ᱟᱬᱜᱚ ᱠᱟᱱᱟ, ᱱᱟᱣᱟ ᱞᱤᱧ ᱫᱮᱡ ᱠᱟᱱᱟ᱾ ᱚ᱾ ᱩᱱᱤ ᱯᱩᱥᱤ ᱫᱚ ᱪᱤᱠᱟᱹ ᱵᱟᱲᱟᱜ ᱠᱟᱱᱟ? ᱞᱟᱹᱰᱩᱭ ᱠᱷᱚᱡᱚᱜ ᱠᱟᱱᱟ᱾ ᱞᱟᱹᱰᱩᱭ ᱠᱷᱚᱡᱚᱜ ᱠᱟᱱᱟ, ᱞᱟᱹᱰᱩ ᱵᱟᱹᱵᱤᱱ ᱟᱹᱜᱩ ᱠᱟᱫ ᱫᱚ᱾ ᱞᱟᱹᱰᱩᱢ ᱠᱷᱚᱡᱚᱜ ᱠᱟᱱᱟ? ᱞᱟᱹᱰᱩ ᱮᱢᱟᱭ ᱢᱮ, ᱞᱟᱹᱰᱩ᱾ ᱚᱲᱟᱜ ᱮ ᱦᱚᱨᱦᱚ ᱠᱟᱜᱼᱟ᱾ ᱞᱟᱹᱰᱩ ᱵᱟᱠᱚ ᱟᱹᱜᱩ ᱟᱠᱟᱫ ᱢᱮᱭᱟ ᱟᱢ ᱫᱚ᱾ ᱞᱟᱹᱰᱩᱭ ᱠᱷᱚᱡᱚᱜ ᱠᱟᱱᱟ᱾ ᱡᱟᱦᱟᱸᱭ ᱜᱮᱠᱚ ᱦᱤᱡᱩᱜᱼᱟ, ᱜᱚᱭᱞᱮ ᱵᱟᱲᱟᱜᱼᱟ ᱩᱱᱤ ᱯᱩᱥᱤ᱾ ᱛᱚ, ᱱᱤᱛᱚᱜ ᱟᱹᱞᱤᱧ ᱞᱤᱧ ᱪᱟᱞᱟᱜ ᱠᱟᱱᱟ ᱵᱟᱹᱫᱽ᱾ ᱠᱮᱥᱟᱨᱤ ᱞᱤᱧ ᱛᱩᱫ ᱟᱹᱜᱩᱭᱟ᱾ ᱠᱮᱥᱟᱨᱤ ᱜᱟᱫᱟᱨ ᱟᱠᱟᱱ ᱛᱟᱞᱮᱭᱟ, ᱟᱫᱚ ᱢᱤᱫ ᱫᱤᱱ ᱦᱚᱸ ᱟᱹᱣᱨᱤ ᱞᱮ ᱡᱚᱢᱟ᱾ ᱟᱫᱚ ᱚᱱᱟᱜᱮ ᱱᱤᱛᱚᱜ ᱞᱤᱧ ᱚᱱᱟ ᱡᱷᱚᱞᱟ ᱨᱮᱞᱤᱧ ᱛᱩᱫ ᱟᱹᱜᱩᱭᱟ, ᱟᱛᱟ ᱦᱩᱭᱩᱜᱼᱟ, ᱟᱛᱟ ᱠᱟᱛᱮ ᱡᱚᱢ ᱦᱩᱭᱩᱜᱼᱟ᱾ ᱛᱚ ᱯᱷᱟᱭᱱᱟᱞᱤ ᱵᱟᱹᱫᱽ ᱞᱤᱧ ᱥᱮᱴᱮᱨ ᱮᱱᱟ, ᱟᱨ ᱱᱚᱜᱼᱚᱭ ᱛᱟᱨᱟ ᱱᱚᱣᱟ ᱜᱮ ᱟᱞᱮᱭᱟᱜ ᱠᱮᱥᱟᱨᱤ ᱵᱟᱹᱫᱽ᱾ ᱟᱨ ᱡᱟᱹᱥᱛᱤ ᱢᱟᱨᱟᱝ ᱫᱚ ᱵᱟᱞᱮ ᱪᱟᱥ ᱟᱠᱟᱫᱼᱟ, ᱦᱩᱰᱤᱧ ᱫᱷᱟᱨᱟ ᱜᱮ᱾ ᱱᱮᱜᱼᱮ ᱱᱤᱝᱠᱟᱹ ᱛᱮ ᱱᱚᱜᱼᱚᱭ ᱛᱟᱨᱟ ᱦᱩᱰᱤᱧ ᱫᱷᱟᱨᱟ ᱵᱟᱹᱫᱽ ᱨᱮᱜᱮ ᱞᱮ ᱪᱟᱥ ᱟᱠᱟᱫᱼᱟ᱾ ᱟᱨ ᱱᱟᱜᱼᱟ ᱱᱚᱛᱮᱱᱟᱜ ᱵᱟᱹᱫᱽ ᱨᱮᱢᱟ ᱛᱩᱲᱤ ᱞᱮ ᱪᱟᱥ ᱟᱠᱟᱫᱼᱟ᱾ ᱛᱚ ᱛᱩᱲᱤ ᱦᱚᱸ ᱵᱤᱞᱤ ᱜᱚᱫ ᱟᱠᱟᱱᱟ, ᱜᱟᱯᱟ ᱢᱮᱭᱟᱝ ᱠᱷᱟᱱ ᱜᱮ ᱤᱨ ᱜᱟᱱᱚᱜᱼᱟ ᱦᱟᱸᱜ᱾ ᱟᱨ ᱴᱷᱤᱠ ᱜᱮᱭᱟ, ᱱᱚᱣᱟ ᱠᱮᱥᱟᱨᱤ ᱞᱤᱧ ᱛᱩᱫ ᱞᱮᱜᱮ᱾ ᱟᱨ ᱛᱤᱱᱟᱹᱜ ᱞᱤᱧ ᱛᱩᱫᱮᱜᱼᱟ, ᱢᱤᱫ ᱡᱷᱚᱞᱟ ᱜᱟᱱ ᱞᱤᱧ ᱛᱩᱫᱟ ᱟᱨ ᱚᱲᱟᱜ ᱨᱮ ᱟᱛᱟ ᱠᱟᱛᱮ ᱡᱚᱢ ᱦᱩᱭᱩᱜᱼᱟ᱾ ᱢᱟ ᱞᱚᱜᱚᱱ ᱞᱚᱜᱚᱱ ᱛᱩᱫ ᱛᱟᱞᱟᱝ ᱢᱮ, ᱵᱮᱥ ᱵᱮᱥᱟᱜ ᱵᱟᱪᱷᱟᱣ ᱧᱚᱜ ᱟᱛᱮᱫ, ᱡᱟᱦᱟᱸ ᱜᱟᱫᱟᱨ ᱜᱟᱫᱟᱨᱟᱜ᱾ ᱛᱚ ᱯᱩᱨᱟᱹᱯᱩᱨᱤ ᱢᱤᱫ ᱡᱷᱚᱞᱟ ᱞᱤᱧ ᱛᱩᱫ ᱩᱛᱟᱹᱨ ᱠᱮᱜᱼᱟ᱾ ᱚᱱᱟ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱯᱮᱨᱮᱡ ᱩᱛᱟᱹᱨ᱾ ᱟᱨ ᱚᱱᱟ ᱪᱷᱩᱴᱟᱹᱣ ᱟᱠᱟᱱ ᱜᱮ ᱵᱟᱹᱦᱩ᱾ ᱱᱤᱱᱟᱹᱜ ᱜᱮ᱾ ᱪᱚᱞᱚ, ᱱᱤᱭᱟᱹ ᱠᱷᱟᱱ ᱜᱮ᱾ ᱞᱮᱵᱮᱫ ᱞᱮᱵᱮᱫ ᱠᱟᱛᱮ᱾ ᱞᱮᱵᱮᱫ ᱞᱮᱵᱮᱫ ᱠᱟᱛᱮ ᱜᱮ ᱱᱚᱣᱟ ᱫᱚᱠᱚ ᱤᱭᱟᱹᱭ ᱫᱚ᱾ ᱩᱨ ᱟᱛᱮ ᱫᱚ ᱟᱹᱰᱤ ᱴᱟᱭᱤᱢ ᱞᱟᱜᱟᱜ ᱜᱮᱭᱟ᱾ ᱱᱚᱣᱟ ᱫᱚ ᱡᱟᱸᱜᱟ ᱛᱮᱜᱮ ᱠᱚ ᱞᱮᱵᱮᱫᱟ ᱱᱚᱝᱠᱟ᱾ ᱟᱫᱚ ᱱᱚᱣᱟ ᱫᱚ ᱯᱚᱨᱮ ᱛᱮᱫᱚ ᱟᱹᱨᱩᱵ ᱥᱟᱯᱷᱟᱭ ᱦᱩᱭᱩᱜ ᱫᱚ ᱦᱟᱸᱜ᱾ ᱮᱱ ᱠᱟᱛᱮ ᱫᱚ ᱡᱟᱸᱜᱟ ᱤᱭᱟᱹ ᱫᱚ, ᱱᱚᱣᱟ ᱡᱟᱝ ᱤᱭᱟᱹ ᱛᱮᱱ ᱫᱚ ᱟᱫᱚ ᱟᱹᱨᱩᱵ ᱥᱟᱯᱷᱟᱭ ᱫᱚᱠᱚ᱾ ᱟᱹᱨᱩᱵ ᱥᱟᱯᱷᱟ ᱠᱟᱛᱮ ᱟᱛᱟ ᱦᱩᱭᱩᱜᱼᱟ᱾ ᱱᱚᱣᱟ ᱫᱚ ᱰᱟᱝ ᱫᱚ ᱱᱚᱣᱟ ᱥᱮᱯᱴᱤ ᱵᱟᱠᱷᱨᱟ ᱫᱚ ᱵᱟᱹᱧ ᱵᱷᱤᱸᱫᱟᱹᱲᱚᱜ ᱠᱟᱱᱟ᱾ ᱵᱟᱠᱷᱟᱱᱤᱧ ᱵᱷᱤᱸᱫᱟᱹᱲᱚᱜᱼᱟ ᱥᱮ᱾ ᱱᱚᱜᱼᱚᱭ ᱱᱩᱱᱟᱹᱜ ᱰᱷᱮᱨ ᱦᱩᱭᱱᱟ ᱢᱤᱫ ᱦᱟᱴᱟᱜ᱾ ᱪᱟᱯᱮᱭᱮᱱ ᱫᱚ᱾ ᱱᱚᱣᱟ ᱫᱚ ᱞᱮᱵᱮᱫ ᱯᱚᱪᱚᱨ ᱟᱠᱟᱱᱟ ᱱᱚᱣᱟ ᱫᱚ᱾ ᱦᱮᱸ? ᱯᱩᱨᱟᱹ ᱯᱷᱨᱮᱥ ᱮᱱᱟ, ᱟᱹᱨᱩᱵ ᱯᱷᱟᱨᱪᱟᱭᱮᱱᱟ, ᱯᱩᱨᱟᱹ ᱯᱷᱨᱮᱥ᱾ ᱟᱨ ᱟᱭᱳ ᱟᱛᱟᱭ ᱞᱟᱹᱜᱤᱫ ᱱᱤᱛᱚᱜ ᱦᱟᱸᱜ᱾ ᱛᱚ ᱱᱤᱛᱚᱜ ᱴᱟᱭᱤᱢ ᱦᱩᱭᱩᱜ ᱠᱟᱱᱟ ᱧᱤᱫᱟᱹ ᱨᱮᱱᱟᱜ 7 ᱵᱟᱡᱮ, ᱟᱨ ᱱᱤᱛᱚᱜ ᱱᱚᱜᱼᱚᱭ ᱨᱩᱴᱤ ᱨᱟᱯᱟᱜ ᱪᱷᱩᱴᱟᱹᱣ ᱦᱩᱭ ᱠᱟᱱᱟ᱾ ᱵᱟᱹᱦᱩ ᱫᱚ ᱵᱮᱱᱟᱣᱮᱫ ᱛᱟᱹᱞᱤᱧᱟ, ᱟᱨ ᱤᱧ ᱫᱚ ᱠᱷᱩᱥᱱᱤ ᱛᱤᱧ ᱯᱟᱞᱴᱤᱭᱟᱜ ᱠᱟᱱᱟ ᱦᱟᱸᱜ᱾ ᱟᱨ ᱛᱤ ᱟᱛᱟᱨᱚᱜ ᱛᱟᱭᱟ᱾ ᱛᱤ ᱛᱮᱢᱟ ᱵᱟᱹᱧ ᱫᱟᱲᱮᱭᱟᱜ ᱠᱟᱱᱟ, ᱤᱧ ᱫᱚ ᱢᱟᱱᱮ ᱮᱠᱥᱯᱤᱨᱤᱭᱮᱱᱥ ᱵᱟᱹᱱᱩᱜ ᱛᱤᱧᱟᱹ ᱨᱩᱴᱤ ᱨᱟᱯᱟᱜ ᱨᱮᱱᱟᱜ᱾ ᱟᱨ ᱱᱩᱭ ᱫᱚ ᱯᱟᱹᱨᱠᱟᱹᱣ ᱪᱟᱵᱟ ᱟᱠᱟᱱᱟ, ᱛᱤ ᱛᱮᱜᱮ ᱯᱟᱞᱴᱤᱭᱟᱭ, ᱟᱨ ᱤᱧ ᱫᱚ ᱱᱚᱣᱟ ᱵᱟᱠᱷᱟᱱ ᱵᱟᱹᱧ ᱫᱟᱲᱮᱭᱟᱜᱼᱟ᱾ ᱟᱨ ᱮᱱᱟᱝ ᱢᱟ ᱠᱮᱥᱟᱨᱤ ᱞᱮ ᱟᱛᱟ ᱠᱮᱫ ᱛᱮ ᱯᱩᱨᱟᱹ ᱞᱮ ᱡᱚᱢ ᱪᱟᱵᱟ ᱠᱮᱫᱼᱟ᱾ ᱩᱱᱤ ᱫᱚ ᱵᱟᱭ ᱡᱚᱢ ᱟᱠᱟᱫ ᱛᱟᱦᱮᱱᱟ᱾ ᱤᱧ ᱫᱚ ᱡᱚᱢ ᱠᱮᱜᱼᱟ᱾ ᱤᱧ ᱫᱚ ᱯᱩᱨᱟᱹ ᱟᱹᱰᱤ ᱰᱷᱮᱨᱤᱧ ᱡᱚᱢ ᱠᱮᱜᱼᱟ, ᱡᱩᱴᱤᱡ ᱡᱚᱴᱟᱜ ᱤᱧ ᱡᱚᱢ ᱠᱮᱜᱼᱟ᱾ ᱟᱨ ᱱᱤᱭᱟᱹ ᱫᱷᱟᱣ ᱨᱮᱱᱟᱜ ᱢᱟ ᱵᱟᱞᱮ ᱡᱚᱢ ᱵᱟᱲᱟ ᱟᱠᱟᱫ ᱛᱟᱦᱮᱱᱟ᱾ ᱱᱤᱭᱟᱹ ᱥᱟᱞ ᱨᱮᱱᱟᱜ ᱫᱚ ᱯᱨᱚᱛᱷᱚᱢ ᱵᱟᱨ ᱛᱮᱦᱮᱧ ᱜᱮᱞᱮ ᱡᱚᱢᱮᱜᱼᱟ ᱠᱮᱥᱟᱨᱤ ᱫᱚ᱾ ᱟᱨ ᱡᱚᱛᱚ ᱦᱚᱲ ᱜᱮᱞᱮ ᱡᱚᱢ ᱠᱮᱜᱼᱟ, ᱡᱚᱢ ᱱᱟᱹᱣᱟᱹᱭ ᱮᱱᱟᱞᱮ᱾ ᱟᱨ ᱱᱤᱛᱚᱜ ᱫᱚ ᱦᱟᱸᱜ ᱨᱩᱴᱤ ᱨᱟᱯᱟᱜ ᱪᱷᱩᱴᱟᱹᱣ ᱦᱩᱭ ᱠᱟᱱᱟ᱾ ᱟᱨ ᱛᱮᱦᱮᱧ ᱫᱚ ᱴᱟᱭᱤᱢ ᱠᱚ ᱟᱹᱰᱤ ᱜᱟᱱ ᱜᱮ ᱦᱩᱭᱱᱟ, ᱱᱚᱣᱟ 10ᱴᱟ ᱵᱟᱡᱟᱜ ᱞᱟᱹᱜᱤᱫ ᱱᱟ᱾ ᱟᱨ ᱱᱤᱛᱚᱜ ᱱᱚᱜᱼᱚᱭ ᱡᱚᱢ ᱦᱩᱭᱩᱜ ᱞᱟᱹᱜᱤᱫ ᱱᱟ᱾ ᱛᱮᱦᱮᱧ ᱫᱚ ᱨᱩᱴᱤ ᱞᱮ ᱵᱮᱱᱟᱣ ᱠᱟᱜᱼᱟ ᱟᱨ ᱥᱟᱶᱛᱮ ᱢᱮᱱᱟᱜᱼᱟ ᱡᱤᱞ ᱩᱛᱩ, ᱪᱤᱠᱮᱱ᱾ ᱟᱨ ᱱᱚᱛᱮ ᱨᱮ ᱢᱮᱱᱟᱜᱼᱟ ᱤᱧ ᱵᱟᱠᱷᱨᱟ᱾ ᱡᱚᱛᱚ ᱦᱚᱲ ᱠᱚ ᱡᱚᱢ ᱦᱩᱭ ᱠᱮᱜᱼᱟ, ᱛᱚ ᱟᱹᱞᱤᱧ ᱜᱮ ᱵᱟᱹᱠᱤ ᱢᱮᱱᱟᱜ ᱞᱤᱧᱟ ᱦᱟᱸᱜ ᱱᱚᱛᱮ ᱨᱮ᱾ ᱟᱹᱞᱤᱧ ᱞᱤᱧ ᱡᱚᱢ ᱞᱟᱹᱜᱤᱫ ᱱᱤᱛᱚᱜ᱾ ᱛᱚ ᱟᱭᱳ ᱛᱟᱠᱚ, ᱵᱤᱴᱤ ᱦᱚᱸ ᱡᱚᱛᱚ ᱦᱚᱲ ᱠᱚ ᱡᱚᱢ ᱠᱮᱫ ᱛᱮ ᱩᱱᱠᱩ ᱫᱚᱠᱚ ᱡᱟᱹᱯᱤᱫ ᱠᱮᱜᱼᱟ ᱠᱚ᱾ ᱟᱨ ᱱᱤᱛᱚᱜ ᱟᱹᱞᱤᱧ ᱜᱮ ᱵᱟᱹᱠᱤ ᱢᱮᱱᱟᱜ ᱞᱤᱧᱟ, ᱱᱤᱛᱚᱜ ᱞᱤᱧ ᱡᱚᱢ ᱞᱟᱹᱜᱤᱫ ᱱᱟ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱡᱚᱦᱟᱨ ᱜᱮ, ᱟᱨᱚ ᱵᱚᱱ ᱧᱟᱯᱟᱢᱟ ᱜᱟᱯᱟ ᱢᱮᱭᱟᱝ᱾ ᱛᱚ ᱥᱟᱹᱜᱩᱱ ᱧᱤᱫᱟᱹ, ᱵᱟᱭ ᱵᱟᱭ, ᱤᱧ ᱯᱟᱦᱴᱟ ᱥᱮᱱ ᱠᱷᱚᱱᱟᱜ, ᱟᱢ ᱯᱟᱦᱴᱟ ᱥᱮᱱ ᱠᱷᱚᱱᱟᱜ᱾ ᱵᱟᱭ ᱵᱟᱭ, ᱥᱟᱹᱜᱩᱱ ᱧᱤᱫᱟᱹ᱾ ᱡᱚᱦᱟᱨ ᱜᱮ᱾